ᱡᱚᱦᱟᱨ ᱜᱮ, ᱥᱟᱹᱜᱩᱱ ᱫᱟᱨᱟᱢ ᱟᱞᱮᱭᱟᱜ ᱱᱚᱣᱟ TRMS YouTube channel ᱨᱮ᱾ ᱟᱥᱚᱜ ᱟᱹᱧ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱨ ᱱᱚᱣᱟ TRMS YouTube channel ᱠᱷᱩᱞᱟᱹᱣ ᱨᱮᱱᱟᱜ ᱢᱩᱞ ᱩᱫᱽᱫᱮᱥᱥᱚ ᱫᱚ ᱦᱩᱭᱩᱜ ᱠᱟᱱᱟ ᱟᱵᱚ ᱟᱹᱫᱤᱵᱟᱹᱥᱤ ᱥᱮ ᱥᱟᱱᱟᱢ ᱥᱟᱱᱛᱟᱲ ᱠᱚ ᱞᱟᱹᱜᱤᱫ ᱨᱟᱡᱽᱡᱚ ᱥᱚᱨᱠᱟᱨ ᱟᱨ ᱠᱮᱱᱫᱨᱚ ᱥᱚᱨᱠᱟᱨ ᱡᱟᱦᱟᱸ ᱥᱩᱵᱤᱫᱷᱟ ᱠᱚᱭ ᱮᱢᱟᱜ ᱵᱚᱱ ᱠᱟᱱᱟᱭ, ᱚᱱᱟ ᱥᱚᱨᱠᱟᱨᱤ ᱯᱨᱚᱠᱚᱞᱯᱚ ᱠᱚᱨᱮᱱᱟᱜ ᱥᱩᱵᱤᱫᱷᱟ ᱠᱚ ᱥᱟᱱᱟᱢ ᱦᱚᱲ ᱴᱷᱮᱱ ᱡᱟᱛᱮ ᱥᱮᱴᱮᱨᱚᱜ ᱢᱟ᱾ ᱨᱟᱡᱽᱡᱚ ᱟᱨ ᱠᱮᱱᱫᱨᱚ ᱥᱚᱨᱠᱟᱨᱟᱜ ᱥᱟᱱᱟᱢ ᱯᱨᱚᱠᱚᱞᱯᱚ ᱱᱤᱭᱮ ᱵᱤᱥᱛᱟᱨᱤᱛᱚ ᱵᱟᱲᱟᱭ ᱦᱚᱪᱚ ᱠᱟᱛᱮ ᱥᱚᱨᱠᱟᱨ ᱥᱟᱱᱟᱢ ᱥᱩᱵᱤᱫᱷᱟ ᱵᱚᱱ ᱦᱟᱛᱟᱣ ᱫᱟᱲᱮᱭᱟᱜᱼᱟ᱾ ᱟᱞᱮᱭᱟᱜ ᱱᱚᱣᱟ ᱪᱮᱱᱮᱞ ᱨᱮ ᱡᱚᱯᱲᱟᱣ ᱛᱟᱦᱮᱱ ᱯᱮ ᱟᱨ ᱢᱤᱫ ᱢᱤᱫ ᱛᱮ ᱥᱟᱱᱟᱢ ᱯᱨᱚᱠᱚᱞᱯᱚ ᱢᱮᱱᱫᱚ ᱞᱚᱠᱠᱷᱤ ᱵᱷᱟᱱᱰᱟᱨ, ᱠᱨᱤᱥᱚᱠ ᱵᱚᱱᱫᱷᱩ, ᱡᱚᱭ ᱡᱚᱦᱟᱨ, ᱵᱟᱨᱫᱷᱚᱠᱭᱚ ᱵᱷᱟᱛᱟ, ᱦᱟᱥᱟ ᱨᱮᱱᱟᱜ ᱨᱮᱠᱚᱨᱰ, ᱠᱟᱥᱴ ᱥᱟᱨᱴᱤᱯᱷᱤᱠᱮᱴ ᱵᱮᱱᱟᱣ ᱨᱮᱱᱟᱜ ᱱᱤᱭᱚᱢ, ᱨᱮᱥᱚᱱ ᱠᱟᱨᱰ, ᱥᱟᱥᱛᱷᱚ ᱥᱟᱛᱷᱤ, ᱨᱩᱯᱚᱥᱨᱤ, PM ᱠᱤᱥᱟᱱ, ᱵᱷᱳᱴᱟᱨ ᱠᱟᱨᱰ, ᱟᱨᱦᱚᱸ ᱟᱭᱢᱟ ᱯᱨᱚᱠᱚᱞᱯᱚ ᱱᱤᱭᱮ ᱵᱤᱥᱛᱟᱨᱤᱛᱚ ᱵᱷᱤᱰᱤᱭᱳ ᱛᱟᱞᱟᱛᱮ ᱵᱟᱲᱟᱭ ᱦᱚᱪᱚ ᱦᱩᱭᱩᱜᱼᱟ᱾ ᱡᱚᱦᱟᱨ᱾